ঘুরে শার্টটা এখন দিয়ে যান, তাহলে যাওয়ার টাইমে চাবে না। ᱮᱱᱟᱱ ᱯᱮ ᱧᱮᱞ ᱞᱮᱫᱟ, ᱱᱚᱸᱰᱮ ᱠᱚ ᱥᱟᱵ ᱞᱤᱫᱤᱧᱟ᱾ ᱪᱮᱫ ᱯᱮ ᱢᱮᱱᱫᱟ ᱟᱯᱮ ᱫᱚᱨᱥᱚᱠ? ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱧᱩᱛᱩᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱪᱟᱞᱟᱜ ᱠᱟᱱᱟ ᱫᱚᱥᱟᱨ ᱫᱤᱱ ᱵᱚᱞ ᱜᱟᱛᱮ ᱧᱮᱞ, ᱧᱮᱞ ᱯᱮ ᱦᱟᱸᱜ᱾ ᱛᱮᱦᱮᱧ ᱦᱚᱸ ᱮᱥᱠᱟᱨ ᱜᱤᱧ ᱪᱟᱞᱟᱜ ᱠᱟᱱᱟ, ᱚᱱᱟ ᱫᱚᱯᱮ ᱵᱟᱰᱟᱭ ᱜᱮᱭᱟ ᱪᱮᱫᱟᱜ ᱮᱥᱠᱟᱨ ᱜᱤᱧ ᱪᱟᱞᱟᱜ ᱠᱟᱱᱟ᱾ ᱛᱚᱵᱮ ᱥᱚᱢᱚᱥᱥᱟ ᱫᱚ ᱵᱟᱝ ᱠᱟᱱᱟ, ᱥᱮᱱ ᱠᱟᱛᱮᱧ ᱧᱟᱯᱟᱢ ᱠᱚᱣᱟ ᱦᱟᱸᱜ᱾ ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮᱭᱟᱜ ᱧᱩᱛᱩᱢ ᱥᱟᱵᱥᱠᱨᱟᱭᱤᱵ ᱛᱟᱵᱚᱱ ᱯᱮ᱾ ᱛᱮᱦᱮᱧ ᱯᱮ ᱧᱮᱞ ᱧᱟᱢ ᱮᱫᱟ ᱤᱧ ᱫᱚᱥᱟᱨ ᱫᱤᱱᱤᱧ ᱦᱮᱡ ᱠᱟᱱᱟ ᱵᱚᱞ ᱜᱟᱛᱮ ᱧᱮᱞ᱾ ᱟᱨ ᱱᱤᱭᱟᱹ ᱫᱚ ᱚᱱᱟ ᱡᱟᱭᱜᱟ ᱠᱟᱱ ᱜᱮᱭᱟ, ᱚᱸᱰᱮ ᱫᱚ ᱵᱷᱞᱚᱜᱟᱨ ᱥᱚᱢᱨᱟᱴ ᱞᱚᱵᱚ ᱦᱟᱸᱥᱫᱟ ᱦᱮᱡ ᱞᱮᱱᱟ᱾ ᱱᱤᱭᱟᱹ ᱫᱚ ᱱᱟᱣᱟ ᱪᱟᱴᱟ ᱠᱟᱱᱟ, ᱱᱟᱣᱟ ᱯᱳᱞᱳ ᱠᱟᱱᱟ᱾ ᱞᱟᱦᱟ ᱛᱮᱱᱟᱜ ᱫᱚ ᱦᱟᱱᱟ ᱠᱟᱛᱮ ᱛᱟᱦᱮᱸ ᱠᱟᱱᱟ, ᱚᱱᱟ ᱫᱚ ᱱᱤᱛᱚᱜ ᱫᱚ ᱵᱟᱹᱱᱩᱜᱼᱟ᱾ ᱱᱤᱭᱟᱹ ᱟᱲᱮ ᱛᱮᱠᱚ ᱵᱮᱱᱟᱣ ᱠᱟᱫᱟ ᱵᱟᱭᱯᱟᱥ ᱯᱳᱞᱳ, ᱠᱟᱨᱚᱱ ᱚᱱᱟ ᱟᱲᱮ ᱛᱮᱫᱚ ᱵᱨᱤᱡᱽ, ᱱᱟᱣᱟ ᱵᱨᱤᱡᱽ ᱠᱚ ᱵᱮᱱᱟᱣᱟ, ᱵᱩᱡᱷᱟᱹᱣ᱾ ᱛᱚ ᱤᱧ ᱪᱟᱞᱟᱜ ᱠᱟᱱᱟ ᱵᱚᱞ ᱜᱟᱛᱮ ᱧᱮᱞ ᱚᱱᱟ ᱟᱛᱳ ᱨᱮ᱾ ᱟᱨ ᱱᱚᱝᱠᱟ ᱜᱮ ᱟᱨᱠᱤ, ᱞᱟᱦᱟ ᱥᱮᱫ ᱢᱤᱫ ᱦᱚᱲᱮ ᱫᱩᱲᱩᱵ ᱠᱟᱱᱟ᱾ ᱟᱫᱚ ᱚᱱᱟ ᱫᱚ ᱞᱟᱹᱴᱩ ᱠᱟᱛᱷᱟ ᱫᱚ ᱵᱟᱝ ᱠᱟᱱᱟ, ᱞᱟᱹᱴᱩ ᱠᱟᱛᱷᱟ ᱫᱚ ᱦᱩᱭᱩᱜ ᱠᱟᱱᱟ ᱡᱮ ভাড়া দেওয়া লাগবে? হ্যাঁ। এতদিন গেলাম, ভাড়া দেওয়া লাগলো না, এখন দেওয়া লাগবে? এতদিন ওটা ছিল, এতদিন দেওয়া লাগলো না, এখন দেওয়া লাগছে। কালকে তো কি ভাই? ওই জায়গা রাস্তা ইয়া হয়ে গেছে তো, এই কারণে। কি হয়েছে? ওই সাইড রাস্তা ছিল, চিনে না, এই কারণে। ওইটা তো এখন ব্রিজ বানাবে নাকি? হ্যাঁ, ব্রিজ বানানোর পর। তো সিস্টেম হবে। ব্রিজ বানালে কি ভাড়া লাগবে? তখন অন্য সিস্টেমে নিব। এখন আবার কি সিস্টেম? এই চেকারের ভাড়া। ভাড়া কি নিচ্ছেন সত্যি? হ্যাঁ। আচ্ছা, এই যে মানুষ আসছে, আমি দেখবো। ও মিডিয়া নানান রাস্তা না। এই জায়গা থাকলে ভালো দিব। 30-40 হাজার টাকা খরচা গেছে এটা তৈরি করতে। এত টাকা লাগে? হ্যাঁ। ওই মাটি কাটতেই তো গেছে বহুত টাকা। তো এটা কি সরকার দিছে না এটা? সরকার দিবে, সরকার ব্রিজ করতেছে। ঠিক আছে না তোমার কাছে? তে সরকার ব্রিজ বানাছে, তে বাইপাসে চাটোটা বানাছে সরকার, এটা ডাকের ঘাট ছিল, যেটা বানানো ছিল ওটাও ডাকের ঘাট ছিল। কেটে নেবেন মামা। তো এখন ওটা তো বিষয় না, সরকার ব্রিজ বানায় দিয়েছে আর আমরা বানাইছি এটা সরকারের কাছে, সরকারের যা কোন কাছে সরকারের আমাদের খাটতে দেয় না। না, ঘুরে 60 টাকা এখন দিয়ে যান, তাহলে যাওয়ার টাইমে চাবে না। এটা কথা হইলো? ও, দুইবার একবার দিয়ে দেন। এটা কথা হইলো? পার হইতে পারে। এই, টাকা দিয়ে দাও। ওই যে ওপার পারো আগে, এপার পারো। ᱫᱟᱫᱟ, ᱡᱚᱦᱟᱨ ᱜᱮ ᱜᱤᱫᱽᱨᱟᱹ ᱠᱚ, ᱱᱤᱛᱚᱜ ᱞᱤᱧ ᱨᱩᱣᱟᱹᱲᱚᱜ ᱠᱟᱱᱟ ᱵᱚᱞ ᱜᱟᱛᱮ ᱧᱮᱞ ᱠᱷᱚᱡ᱾ ᱮᱱᱟᱱ ᱯᱮ ᱧᱮᱞ ᱞᱮᱫᱟ, ᱱᱚᱸᱰᱮ ᱠᱚ ᱥᱟᱵ ᱞᱤᱫᱤᱧᱟ ᱵᱷᱟᱲᱟ ᱮᱢ ᱞᱟᱹᱜᱤᱫ᱾ ᱵᱮᱰᱚᱜ ᱛᱮ ᱦᱚᱧ ᱮᱢᱟᱫ ᱠᱚᱣᱟ ᱮᱲ ᱥᱟᱞᱟᱜ᱾ ᱱᱤᱛᱚᱜ ᱦᱚᱸ ᱵᱟᱹᱞᱤᱧ ᱮᱢᱟ ᱠᱚᱣᱟ᱾ ᱱᱤᱛᱚᱜ ᱦᱚᱸ ᱵᱟᱹᱞᱤᱧ ᱮᱢᱟ ᱠᱚᱣᱟ᱾ ᱱᱤᱛᱚᱜ ᱫᱚ ᱵᱟᱹᱱᱩᱜ ᱠᱚᱣᱟ, ᱵᱚᱛᱚᱨ ᱛᱮᱠᱚ ᱫᱟᱹᱲ ᱪᱟᱵᱟᱣ ᱠᱟᱫᱟ᱾ ᱩᱱᱠᱩ ᱜᱮᱞᱤᱧ ᱠᱚᱭ ᱠᱚᱣᱟ, ᱧᱟᱢ ᱠᱚ ᱠᱷᱟᱡ᱾ ᱦᱳᱭ᱾ ᱟᱹᱞᱤᱧᱟᱜ ᱡᱚᱢᱤ ᱪᱮᱛᱟᱱ ᱛᱮᱠᱚ ᱵᱨᱤᱡᱽ ᱠᱚ ᱵᱮᱱᱟᱣ ᱠᱟᱫᱟ᱾ ᱱᱚᱝᱠᱟ ᱡᱚᱢᱤ ᱠᱷᱮᱛ ᱪᱮᱛᱟᱱ ᱛᱮᱠᱚ ᱵᱮᱱᱟᱣ ᱠᱟᱫᱟ, ᱵᱨᱤᱡᱽ ᱠᱚ ᱵᱮᱱᱟᱣ ᱠᱟᱫᱟ, ᱯᱳᱞᱳ ᱠᱚ ᱵᱮᱱᱟᱣ ᱠᱟᱫᱟ, ᱪᱟᱴᱟ ᱠᱚ ᱵᱮᱱᱟᱣ ᱠᱟᱫᱟ᱾ ᱵᱷᱟᱲᱟ ᱩᱱᱠᱩᱧ ᱮᱢᱟᱣ ᱠᱚᱣᱟ, ᱢᱟᱱᱮ ᱠᱟᱛᱷᱟ ᱦᱩᱭᱱᱟ, ᱟᱨ ᱥᱟᱞᱟ ᱫᱤᱠᱩ ᱠᱟᱱᱟ ᱠᱚ, ᱥᱟᱞᱟ ᱠᱟᱱᱟ ᱠᱚ᱾ ᱵᱚᱱ ᱜᱩᱡᱤᱭᱮᱫ ᱠᱚᱣᱟ᱾ ᱮᱭ, ᱵᱟᱹᱲᱤᱡ ᱠᱟᱛᱷᱟ ᱫᱚ ᱟᱞᱚᱢ ᱢᱮᱱᱟ᱾ ᱪᱮᱫ ᱯᱮ ᱢᱮᱱᱫᱟ ᱟᱯᱮ ᱫᱚᱨᱥᱚᱠ? ᱦᱳᱭ, ᱟᱞᱮ ᱱᱚᱜᱼᱚᱭ ᱟᱞᱮᱭᱟᱜ ᱪᱟᱴᱟ ᱯᱮ ᱧᱮᱞ ᱧᱟᱢᱮᱫ, ᱱᱚᱣᱟ ᱫᱚ ᱟᱞᱮᱭᱟᱜ ᱫᱚ ᱵᱟᱝ ᱠᱟᱱᱟ᱾ ᱦᱟᱱᱟ ᱦᱟᱱᱟ ᱠᱟᱱ ᱛᱟᱞᱮᱭᱟ ᱟᱞᱮᱭᱟᱜ ᱡᱚᱢᱤ᱾ ᱦᱟᱱᱟ, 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 ᱦᱟᱱᱟ ᱠᱟᱛᱮ᱾ ᱚᱸᱰᱮ ᱜᱟᱹᱵᱨᱩᱜ ᱠᱟᱛᱮ ᱰᱟᱦᱟᱨ ᱠᱚ ᱵᱮᱱᱟᱣ ᱠᱟᱫᱟ᱾ ᱦᱳᱭ, ᱦᱟᱱᱟ ᱰᱟᱦᱟᱨ ᱠᱚ ᱵᱮᱱᱟᱣ ᱠᱟᱫᱟ, ᱦᱟᱱᱟ, ᱦᱟᱱᱟ᱾ ᱞᱟᱦᱟᱛᱮ ᱛᱟᱦᱮᱸ ᱠᱟᱱᱟ, ᱦᱟᱱᱮ ᱦᱟᱱᱠᱟᱛᱮ ᱰᱟᱦᱟᱨ ᱛᱟᱦᱮᱸ ᱠᱟᱱᱟ, ᱦᱟᱱᱮ ᱦᱟᱱᱠᱟᱛᱮ ᱠᱚᱨᱤᱭᱟ, ᱦᱟᱱᱮ ᱦᱟᱱᱠᱟᱛᱮ, ᱦᱟᱱᱮ ᱦᱟᱱᱠᱟᱛᱮ ᱛᱟᱦᱮᱸ ᱠᱟᱱᱟ ᱪᱟᱴᱟ ᱯᱳᱞᱳ᱾ ᱱᱤᱛᱚᱜ ᱫᱚ ᱱᱚᱝᱠᱟ ᱛᱮᱠᱚ ᱵᱮᱱᱟᱣ ᱠᱟᱫᱟ ᱵᱟᱭᱯᱟᱥ ᱯᱳᱞᱳ᱾ ᱵᱩᱡᱷᱟᱹᱣ ᱠᱮᱫᱟ ᱯᱮ? ᱚᱸᱰᱮᱱᱟᱜ ᱢᱤᱫᱴᱮᱡ ᱢᱤᱫ ᱫᱷᱟᱣ ᱜᱟᱹᱵᱨᱩᱜ ᱠᱟᱛᱮ ᱟᱨᱦᱚᱸ ᱡᱚᱢᱤ ᱠᱷᱮᱛ ᱨᱮᱱᱟᱜ ᱦᱟᱥᱟ ᱠᱚ ᱤᱫᱤ ᱠᱮᱫ ᱛᱟᱞᱮᱭᱟ᱾ ᱦᱳᱭ᱾ ᱟᱹᱰᱤ ᱠᱟᱡᱟᱠ ᱠᱚ ᱠᱷᱚᱛᱤ ᱟᱠᱟᱫ ᱛᱟᱵᱚᱱᱟ᱾ ᱱᱚᱰᱮ ᱠᱷᱚᱱ ᱟᱨᱦᱚᱸ ᱟᱞᱮᱭᱟᱜ ᱚᱠᱚᱭ ᱵᱟᱝ ᱠᱚ ᱪᱟᱞᱟᱜᱼᱟ ᱟᱨᱠᱤ᱾ ᱠᱚ ᱵᱟᱰᱟᱭ ᱫᱚᱠᱷᱚᱞᱫᱟᱨ ᱠᱟᱱᱟ ᱠᱚ᱾ ᱟᱫᱚ ᱱᱚᱸᱰᱮ ᱫᱚ ᱟᱹᱰᱤ ᱢᱚᱡᱽ ᱫᱨᱤᱥᱥᱚ ᱠᱟᱱᱟ, ᱟᱹᱰᱤ ᱢᱚᱡᱽ ᱵᱷᱤᱭᱩ ᱧᱮᱞᱚᱜ ᱠᱟᱱᱟ᱾ ᱦᱟᱱᱟ ᱦᱟᱱᱠᱟᱛᱮ ᱛᱤᱱᱟᱹᱜ ᱢᱚᱡᱽ ᱪᱟᱴᱟ, ᱛᱤᱱᱟᱹᱜ ᱢᱚᱡᱽ ᱯᱚᱞᱚ᱾ ᱟᱨ ᱱᱤᱛᱚᱜ ᱫᱚ ᱤᱧ ᱛᱤᱱᱟᱹᱜ ᱢᱚᱡᱽ ᱤᱧ᱾ ᱫᱟᱜ ᱞᱟᱹᱜᱤᱫ ᱟᱹᱰᱤ ᱢᱚᱡᱽ ᱡᱟᱭᱜᱟ ᱠᱟᱱᱟ᱾ ᱟᱨ ᱱᱤᱛᱚᱜ ᱫᱚ ᱛᱤᱱᱟᱹᱜ ᱢᱚᱡᱽ ᱱᱩᱭ᱾ ᱟᱹᱰᱤ ᱢᱚᱡᱽ ᱤᱧ᱾ ᱚᱱᱠᱟ ᱡᱟᱭᱜᱟ ᱨᱮᱱ ᱠᱩᱲᱤ᱾ ᱟᱨ ᱩᱱᱠᱩ ᱵᱟᱹᱵᱩ ᱢᱟᱹᱭ ᱛᱟᱠᱚ᱾ ᱟᱹᱰᱤ ᱢᱚᱡᱽ ᱢᱚᱡᱽ ᱠᱩᱲᱤ᱾ ᱦᱮᱸ, ᱩᱱᱠᱩ ᱟᱹᱰᱤ ᱢᱚᱡᱽ ᱡᱷᱟᱯᱥᱟ ᱜᱮᱠᱚ ᱧᱮᱞᱚᱜ ᱠᱟᱱᱟ, HD᱾ ᱦᱮᱭᱟ᱾ ᱩᱱᱠᱩ ᱠᱚ ᱦᱤᱡᱩᱜ ᱠᱟᱱᱟ᱾ ᱚᱠᱟᱛᱮ? ᱦᱚᱯᱚᱱ ᱢᱟᱹᱭ, ᱚᱠᱟᱛᱮ? ᱵᱟᱭ ᱨᱚᱲᱮ᱾ ᱩᱱᱤ ᱥᱟᱞᱟᱜ ᱟᱭᱳ ᱞᱮᱠᱟ ᱠᱟᱛᱷᱟᱭ ᱨᱚᱲᱟ᱾ ᱧᱮᱞ ᱧᱟᱢ ᱫᱟᱯᱮ, ᱟᱭᱢᱟ ᱵᱚᱭᱦᱟ ᱠᱩᱲᱤ ᱠᱚ ᱦᱤᱡᱩᱜ ᱠᱟᱱᱟ᱾ ᱟᱹᱰᱤ ᱢᱚᱡᱽ ᱵᱷᱤᱭᱩ ᱧᱮᱞᱚᱜ ᱠᱟᱱᱟ ᱱᱚᱰᱮ᱾ ᱱᱚᱰᱮ ᱜᱮ ᱵᱞᱚᱜᱟᱨ ᱞᱚᱵᱚ ᱦᱟᱸᱥᱫᱟ ᱫᱚᱭ ᱦᱮᱡ ᱞᱮᱱᱟ᱾ ᱟᱹᱰᱤ ᱢᱚᱡᱽ ᱡᱟᱭᱜᱟ, ᱦᱟᱱᱠᱟᱛᱮᱭ ᱪᱟᱞᱟᱣ ᱞᱮᱱᱟ, ᱦᱟᱱᱮ ᱦᱟᱱᱠᱟᱛᱮ᱾ ᱟᱨ ᱱᱤᱛᱚᱜ ᱞᱤᱧ ᱪᱟᱞᱟᱜ ᱠᱟᱱᱟ᱾ ᱢᱟ ᱛᱚᱵᱮ᱾